ᱡᱚᱦᱟᱨ ᱫᱤᱥᱚᱢ ᱯᱮᱲᱟ, ᱟᱹᱞᱤᱧ ᱡᱚᱜᱽᱫᱤᱥ ᱢᱩᱨᱢᱩ, ᱟᱹᱛᱩ ᱫᱷᱚᱱᱪᱤᱛᱨᱤ, ᱫᱷᱚᱱᱪᱤᱛᱨᱤ ᱢᱟᱹᱡᱷᱤ ᱵᱟᱵᱟ᱾ ᱠᱟᱛᱷᱟ ᱨᱮᱠᱚ ᱢᱮᱱᱟ, ᱤᱪᱟᱹᱜ ᱯᱤᱲ ᱤᱪᱟᱹᱜ ᱫᱟᱫᱟᱞᱚᱜ ᱠᱟᱱ, ᱡᱟᱹᱱᱩᱢ ᱯᱤᱲ ᱡᱟᱹᱱᱩᱢ ᱫᱟᱫᱟᱞᱚᱜ ᱠᱟᱱ, ᱫᱮᱥᱮ ᱫᱟᱫᱟ ᱫᱤᱥᱚᱢ ᱫᱟᱫᱟ ᱨᱟᱡᱟ ᱫᱚᱨᱵᱟᱨ᱾ ᱛᱚ ᱱᱚᱨᱮᱱᱫᱨᱚ ᱢᱳᱫᱤ ᱢᱮᱱ ᱞᱮᱫ ᱛᱟᱦᱮᱸᱱᱮ, ᱡᱚᱫᱤ ᱤᱧ ᱥᱚᱨᱠᱟᱨ ᱛᱤᱧ ᱦᱤᱡᱩᱜᱼᱟ, ᱢᱤᱫ ᱟᱹᱫᱤᱵᱟᱹᱥᱤ ᱦᱚᱲᱤᱧ ᱫᱩᱲᱩᱵ ᱮᱭᱟ ᱢᱩᱠᱷᱭᱚ ᱢᱚᱱᱛᱨᱤ᱾ ᱛᱮᱦᱮᱧ ᱚᱱᱟ ᱠᱟᱛᱷᱟ ᱥᱟᱹᱨᱤ ᱟᱠᱟᱱᱟ᱾ ᱢᱩᱠᱷᱭᱚ ᱢᱚᱱᱛᱨᱤ ᱞᱮᱠᱟᱛᱮ ᱢᱳᱦᱚᱱ ᱢᱟᱹᱡᱷᱤ ᱜᱚᱢᱠᱮ ᱛᱤᱠᱤᱱ ᱛᱮᱦᱮᱧ ᱪᱮᱭᱟᱨ ᱨᱮᱠᱤᱱ ᱫᱩᱲᱩᱵ ᱟᱠᱟᱱᱟ᱾ ᱱᱚᱣᱟ ᱠᱷᱚᱱ ᱨᱟᱹᱥᱠᱟᱹ ᱠᱟᱛᱷᱟ ᱟᱨ ᱵᱟᱝ ᱞᱟᱹᱭᱚᱜᱚᱜᱼᱟ᱾ ᱢᱤᱫᱴᱤᱡ ᱥᱟᱱᱛᱟᱲ, ᱢᱤᱫᱴᱟᱝ ᱟᱹᱫᱤᱵᱟᱹᱥᱤ᱾ ᱠᱟᱛᱷᱟ ᱨᱮ ᱢᱮᱱᱟᱜᱼᱟ, ᱛᱮᱦᱮᱧ ᱵᱷᱳᱨᱛᱮ ᱱᱚᱨᱮᱱᱫᱨᱚ ᱢᱳᱫᱤ ᱟᱹᱫᱤᱵᱟᱹᱥᱤ ᱦᱚᱲ ᱠᱚ ᱵᱟᱭ ᱧᱮᱞ ᱦᱤᱲᱤᱧ ᱟᱠᱟᱫ ᱵᱚᱱᱟ᱾ ᱚᱵᱚᱥᱥᱚ ᱠᱟᱛᱷᱟ ᱟᱸᱡᱚᱢ ᱟᱠᱟᱱᱟ, ᱱᱩᱠᱩᱣᱟᱜ ᱥᱤᱴ ᱤᱧ ᱦᱚᱴᱟᱣᱟ, ᱱᱩᱠᱩ ᱟᱹᱫᱤᱵᱟᱹᱥᱤ ST ᱠᱳᱴᱟᱧ ᱚᱪᱚᱜᱟ᱾ ᱩᱠᱩᱨ 1000 ᱵᱚᱨᱥᱚ ᱥᱟᱥᱚᱱ ᱨᱮ ᱦᱩᱭᱮᱱᱟ ᱱᱚᱨᱮᱱᱫᱨᱚ ᱢᱳᱫᱤ, ᱛᱮᱦᱮᱧ ᱦᱚᱸ ᱟᱹᱣᱨᱤ ᱫᱟᱲᱮᱭᱟᱵᱚᱱ ᱜᱮᱭᱟᱭ᱾ ᱡᱩᱫᱤ ᱚᱱᱠᱟ ᱦᱚᱸᱭ ᱠᱟᱹᱢᱤ ᱜᱮᱭᱟ, ᱮᱱᱠᱷᱟᱱ ᱢᱟ ᱟᱵᱚ ᱦᱚᱸᱵᱚ ᱥᱟᱯᱲᱟᱣ ᱜᱮᱭᱟ᱾ ᱛᱚ ᱟᱹᱞᱤᱧ ᱯᱟᱦᱴᱟ ᱠᱷᱚᱱ, ᱫᱷᱚᱱᱪᱤᱛᱨᱤ ᱢᱟᱹᱡᱷᱤ ᱯᱟᱦᱴᱟ ᱠᱷᱚᱱ, ᱢᱳᱦᱚᱱ ᱢᱟᱹᱡᱷᱤ ᱜᱚᱢᱠᱮ ᱛᱤᱠᱤᱱ ᱟᱹᱰᱤ ᱟᱹᱰᱤ ᱥᱟᱭ ᱥᱟᱨᱦᱟᱣ᱾ ᱯᱟᱞᱮ ᱛᱮᱦᱮᱧ ᱫᱚ ᱟᱹᱛᱩ ᱴᱚᱞᱟ ᱨᱮ ᱛᱩᱢᱫᱟᱜ ᱴᱟᱢᱟᱠ ᱟᱱᱛᱮ ᱞᱟᱜᱽᱬᱮ ᱞᱮ ᱮᱱᱮᱡᱼᱟ ᱢᱮᱱᱛᱮ ᱮᱱᱟᱝ ᱠᱚᱲᱟ ᱠᱚᱠᱚ ᱨᱚᱯᱚᱲ ᱟᱠᱟᱱᱟ᱾ ᱥᱟᱱᱟᱢ ᱠᱚ ᱡᱚᱦᱟᱨ᱾ ᱟᱹᱠᱤᱱᱟᱜ ᱱᱚᱝᱠᱟ ᱜᱮ ᱥᱟᱹᱜᱩᱱ ᱰᱟᱦᱟᱨ ᱥᱟᱹᱜᱩᱱ ᱠᱚᱜ ᱢᱟ, ᱚᱱᱟᱜᱮ ᱢᱟᱨᱟᱝ ᱵᱩᱨᱩ ᱟᱨ ᱡᱟᱦᱮᱨ ᱟᱭᱳ ᱴᱷᱮᱱ ᱱᱮᱦᱚᱨ᱾ ᱡᱚᱦᱟᱨ᱾ ᱟᱹᱞᱤᱧᱟᱜ ᱧᱩᱛᱩᱢ ᱡᱩᱞᱤ ᱢᱩᱨᱢᱩ, ᱫᱷᱚᱱᱪᱤᱛᱨᱤ ᱟᱹᱛᱩ ᱛᱟᱞᱮ᱾ ᱛᱚ ᱱᱤᱱᱟᱹᱜ ᱞᱤᱧ ᱠᱩᱥᱤ ᱞᱤᱧ ᱵᱩᱡᱷᱟᱹᱣᱮᱫᱼᱟ, ᱢᱳᱦᱚᱱ ᱢᱟᱹᱡᱷᱤ ᱜᱚᱢᱠᱮ ᱛᱤᱠᱤᱱ ᱛᱮᱦᱮᱧ ᱢᱩᱠᱷᱭᱚ ᱢᱚᱱᱛᱨᱤᱭᱮᱱᱟ ᱠᱤᱱ, ᱟᱹᱰᱤ ᱟᱹᱰᱤ ᱥᱟᱨᱦᱟᱣ ᱟᱹᱠᱤᱱᱟᱜ ᱞᱟᱹᱜᱤᱫ ᱛᱮ᱾ ᱟᱞᱮ ᱱᱚᱣᱟ ᱫᱷᱚᱱᱪᱤᱛᱨᱤ ᱟᱹᱛᱩ ᱯᱟᱦᱴᱟ ᱠᱷᱚᱱ ᱦᱚᱸ ᱟᱨ ᱟᱹᱞᱤᱧᱟᱜ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱟᱨ ᱱᱤᱱᱟᱹᱜ ᱞᱤᱧ ᱱᱮᱦᱚᱨᱟ, ᱟᱫᱚ ᱢᱩᱫᱤ ᱦᱟᱲᱟᱢ ᱡᱮᱛᱮ ᱵᱮᱲᱮ ᱞᱟᱹᱭ ᱞᱮᱜᱼᱟᱭ, ᱤᱧᱤᱧ ᱤᱭᱟᱹ ᱞᱮᱱᱠᱷᱟᱱ, ᱢᱚᱱᱛᱨᱤ ᱞᱮᱱᱠᱷᱟᱱᱤᱧ ᱟᱨ ᱟᱯᱮᱧ ᱡᱟᱦᱟᱸ ᱞᱮᱠᱟᱨᱮ ᱟᱹᱫᱤᱵᱟᱹᱥᱤ ᱦᱚᱲᱤᱧ ᱫᱩᱲᱩᱵ ᱯᱮᱭᱟ ᱢᱮᱱᱛᱮ ᱨᱟᱡᱽᱜᱟᱹᱫᱤ ᱨᱮ, ᱚᱱᱟ ᱛᱮᱦᱮᱧ ᱤᱭᱟᱹ ᱫᱮᱠᱷᱟᱣ ᱠᱮᱜᱼᱟ, ᱚᱱᱟᱜᱮ ᱟᱹᱰᱤ ᱟᱹᱰᱤ ᱥᱟᱨᱦᱟᱣ ᱟᱹᱞᱤᱧ ᱫᱚ ᱢᱳᱦᱚᱱ ᱜᱚᱢᱠᱮ ᱛᱤᱠᱤᱱ᱾ ᱟᱨ ᱴᱚᱞᱟ ᱨᱮᱱ ᱠᱩᱲᱤ ᱠᱚᱦᱚᱸ ᱡᱚᱛᱚ ᱱᱤᱱᱟᱹᱜ ᱛᱮᱦᱮᱧ ᱤᱧ ᱜᱟᱞᱢᱟᱨᱟᱣ ᱟᱠᱟᱫ ᱠᱚᱣᱟ, ᱢᱤᱫ ᱧᱤᱫᱟᱹ ᱚᱱᱟ ᱨᱟᱹᱥᱠᱟᱹ ᱛᱮᱜᱮ ᱞᱟᱜᱽᱲᱮ ᱞᱮ ᱮᱱᱮᱡ ᱟᱸᱜᱟᱭᱟ ᱢᱮᱱᱛᱮ ᱞᱮ ᱡᱚᱵᱟᱣ ᱟᱠᱟᱫᱼᱟ ᱠᱚ, ᱨᱚᱯᱚᱲ ᱠᱟᱱᱟᱞᱮ᱾ ᱢᱳᱦᱚᱱ ᱜᱚᱢᱠᱮ, ᱟᱹᱵᱤᱱ ᱱᱤᱱᱟᱹᱜ ᱟᱹᱵᱤᱱᱟᱜ ᱨᱟᱹᱥᱠᱟᱹ ᱛᱮ ᱛᱮᱦᱮᱧ ᱢᱤᱫ ᱧᱤᱫᱟᱹ ᱞᱟᱜᱽᱲᱮ ᱞᱮ ᱮᱱᱮᱡ ᱠᱟᱱᱟ, ᱟᱹᱰᱤ ᱟᱹᱰᱤ ᱥᱟᱨᱦᱟᱣ ᱢᱟ ᱛᱚᱵᱮ᱾